ᱥᱟᱱᱟᱢ ᱠᱚᱜᱮ ᱡᱚᱦᱟᱨ᱾ ᱯᱟᱹᱨᱥᱤ ᱚᱯᱟᱛ ᱯᱩᱛᱷᱤ ᱨᱮᱱᱟᱜ ᱟᱨ ᱢᱤᱫᱴᱟᱝ ᱥᱟᱛᱟᱢ ᱵᱚᱱ ᱧᱮᱞᱟ ᱛᱮᱦᱮᱧ, ᱚᱱᱟ ᱫᱚ ᱦᱩᱭᱩᱜ ᱠᱟᱱᱟ ᱪᱤᱴᱷᱤ ᱟᱨ ᱰᱟᱠ ᱚᱲᱟᱜ᱾ ᱱᱚᱣᱟ ᱯᱟᱹᱨᱥᱤ ᱚᱯᱟᱛ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱟᱥ ᱨᱮ ᱢᱮᱱᱟᱜ ᱠᱷᱟᱹᱛᱤᱨ ᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱥᱚᱫᱚᱨ ᱟᱵᱚ ᱠᱟᱱᱟ᱾ ᱫᱮᱞᱟ ᱮᱱᱠᱷᱟᱱ ᱱᱚᱣᱟ ᱥᱟᱛᱟᱢ ᱵᱚᱱ ᱧᱮᱞᱟ, ᱪᱤᱴᱷᱤ ᱟᱨ ᱰᱟᱠ ᱚᱲᱟᱜ᱾ ᱱᱟᱥᱮ ᱢᱟᱨᱟᱝ ᱧᱚᱜ ᱥᱟᱛᱟᱢ ᱠᱟᱱᱟ, ᱮᱱᱦᱚᱸ ᱫᱮᱞᱟ ᱵᱚᱱ ᱯᱟᱲᱦᱟᱣ ᱥᱟᱸᱜᱮᱭᱟ ᱥᱟᱱᱟᱢ ᱠᱚᱛᱮ᱾ ᱢᱤᱫ ᱥᱠᱩᱞ ᱨᱮ ᱠᱚᱲᱟ ᱟᱨ ᱠᱩᱲᱤ ᱜᱤᱫᱽᱨᱟᱹ ᱠᱚ ᱯᱟᱲᱦᱟᱣ ᱠᱚ ᱫᱩᱲᱩᱵ ᱟᱠᱟᱱᱟ ᱟᱨ ᱠᱚ ᱯᱟᱲᱦᱟᱜ ᱠᱟᱱᱟ᱾ ᱢᱟᱪᱮᱛ ᱦᱚᱸᱭ ᱫᱩᱲᱩᱵ ᱟᱠᱟᱱᱟ᱾ ᱜᱤᱫᱽᱨᱟᱹ ᱠᱚᱫᱚ ᱠᱚ ᱛᱷᱤᱨ ᱜᱚᱫ ᱮᱱᱟ᱾ ᱟᱫᱚ ᱩᱱᱤ ᱦᱚᱲ ᱠᱚ ᱠᱚᱭᱚᱜ ᱟᱠᱟᱫᱮᱭᱟ᱾ ᱮᱱᱛᱮ ᱵᱷᱮᱜᱟᱨ ᱜᱮᱭ ᱫᱚᱞᱚᱝ ᱟᱠᱟᱱᱟ᱾ ᱫᱚᱞᱚᱝ ᱢᱮᱱᱮᱫ ᱫᱚ ᱦᱟᱸᱜ ᱰᱨᱮᱥ, ᱡᱟᱦᱟᱱᱟᱜ ᱫᱚᱛᱚ ᱠᱚᱭ ᱦᱚᱨᱚᱜ ᱟᱠᱟᱫᱼᱟ, ᱡᱟᱦᱟᱱᱟᱜ ᱫᱚᱛᱚ ᱯᱮᱱᱴ ᱠᱚᱭ ᱦᱚᱨᱚᱜ ᱟᱠᱟᱫᱼᱟ, ᱚᱱᱟ ᱜᱮ ᱫᱚᱞᱚᱝ᱾ ᱠᱷᱟᱹᱠᱤ ᱨᱚᱝ ᱨᱮᱭᱟᱜ ᱛᱷᱟᱹᱭᱞᱟᱹᱜ ᱮ ᱜᱚᱜ ᱟᱠᱟᱫᱟ᱾ ᱩᱱᱤ ᱟᱡᱟᱜ ᱛᱷᱟᱹᱭᱞᱟᱹᱜ ᱠᱷᱚᱱ ᱢᱤᱫᱴᱟᱝ ᱪᱤᱴᱷᱤ ᱚᱰᱚᱠ ᱠᱟᱛᱮ ᱢᱟᱪᱮᱛ ᱮ ᱮᱢᱟᱫᱮᱭᱟ᱾ ᱟᱫᱚᱭ ᱪᱟᱞᱟᱣ ᱮᱱᱟ᱾ ᱢᱟᱪᱮᱛ ᱫᱚ ᱟᱫᱚ ᱪᱤᱴᱷᱤ ᱚᱰᱚᱠ ᱠᱟᱛᱮᱭ ᱯᱟᱲᱦᱟᱣ ᱠᱮᱫᱼᱟ᱾ ᱜᱤᱫᱽᱨᱟᱹ ᱫᱚᱠᱚ ᱠᱚᱭᱚᱜ ᱟᱠᱟᱫᱮᱭᱟ᱾ ᱠᱷᱟᱱ ᱢᱟᱪᱮᱛ ᱫᱚ ᱟᱫᱚ ᱜᱤᱫᱽᱨᱟᱹ ᱠᱚᱭ ᱞᱟᱹᱭ ᱟᱠᱚ ᱠᱟᱱᱟ, ᱜᱤᱫᱽᱨᱟᱹ ᱠᱚ, ᱱᱚᱜᱼᱚᱭ ᱧᱮᱞ ᱯᱮ, ᱱᱚᱣᱟ ᱫᱚ ᱪᱤᱴᱷᱤ ᱠᱚ ᱢᱮᱛᱟᱜᱼᱟ᱾ ᱥᱟᱺᱜᱤᱧ ᱨᱮ ᱛᱟᱦᱮᱱ ᱦᱚᱲ ᱵᱩᱜᱤ ᱵᱟᱹᱲᱤᱡ ᱠᱟᱛᱷᱟ ᱚᱞ ᱠᱟᱛᱮ ᱚᱲᱟᱜ ᱦᱚᱲ ᱴᱷᱮᱱ ᱠᱚ ᱵᱷᱮᱡᱟᱭᱟ᱾ ᱤᱧ ᱵᱚᱠᱚᱧ ᱵᱚᱭᱦᱟ ᱟᱹᱰᱤ ᱥᱟᱺᱜᱤᱧ ᱫᱤᱥᱚᱢ, ᱫᱤᱥᱚᱢ ᱯᱟᱨᱚᱢ ᱫᱤᱥᱚᱢ ᱨᱮ, ᱠᱟᱥᱢᱤᱨ ᱫᱤᱥᱚᱢ ᱨᱮ ᱢᱮᱱᱟᱭᱟ᱾ ᱩᱱᱤ ᱫᱚ ᱚᱸᱰᱮ ᱯᱟᱞᱴᱚᱱᱚᱜ ᱮ ᱠᱟᱹᱢᱤ ᱠᱟᱱᱟ᱾ ᱩᱱᱤ ᱱᱚᱣᱟ ᱪᱤᱴᱷᱤ ᱫᱚᱭ ᱵᱷᱮᱡᱟ ᱟᱠᱟᱫᱼᱟ᱾ ᱪᱩᱱᱩ ᱟᱹᱱᱤᱡ ᱢᱤᱫᱴᱟᱝ ᱜᱤᱫᱽᱨᱟᱹ, ᱩᱱᱤ ᱱᱟᱦᱟᱜ ᱮ ᱞᱟᱹᱭᱮᱜᱼᱟ, ᱦᱮᱸᱫᱟ ᱢᱟᱞᱟᱭ, ᱠᱟᱥᱢᱤᱨ ᱫᱤᱥᱚᱢ ᱫᱚ ᱚᱠᱟᱨᱮ ᱢᱮᱱᱟᱜᱼᱟ? ᱢᱟᱪᱮᱛ, ᱠᱟᱥᱢᱤᱨ ᱫᱤᱥᱚᱢ ᱫᱚ ᱵᱷᱟᱨᱚᱛ ᱫᱤᱥᱚᱢ ᱨᱮᱭᱟᱜ ᱢᱩᱪᱟᱹᱫ ᱫᱤᱥᱚᱢ ᱠᱟᱱᱟ᱾ ᱦᱟᱱᱛᱮ ᱫᱚ ᱮᱴᱟᱜ ᱫᱤᱥᱚᱢ ᱠᱚ ᱢᱮᱱᱟᱜᱼᱟ᱾ ᱟᱹᱨᱥᱩ ᱟᱹᱱᱤᱡ ᱢᱤᱫᱴᱟᱝ ᱠᱩᱲᱤ ᱜᱤᱫᱽᱨᱟᱹᱭ ᱢᱮᱱᱮᱜᱼᱟ, ᱯᱟᱞᱴᱚᱱ ᱫᱚ ᱪᱮᱫ ᱠᱟᱹᱢᱤ ᱠᱟᱱᱟ ᱢᱟᱞᱟᱭ? ᱢᱟᱪᱮᱛ, ᱯᱟᱞᱴᱚᱱᱚᱜ ᱫᱚ ᱞᱟᱹᱲᱦᱟᱹᱭ ᱠᱟᱹᱢᱤ, ᱧᱮᱯᱮᱫ ᱠᱟᱹᱢᱤ ᱠᱟᱱᱟ᱾ ᱠᱟᱥᱢᱤᱨ ᱫᱤᱥᱚᱢ ᱢᱟ ᱮᱴᱟᱜ ᱦᱚᱲᱟᱜ ᱫᱤᱥᱚᱢ ᱥᱟᱶ ᱵᱷᱤᱲᱟᱹᱣ ᱢᱮᱱᱟᱜᱼᱟ᱾ ᱟᱫᱚ ᱮᱴᱟᱜ ᱫᱤᱥᱚᱢ ᱦᱚᱲ ᱠᱚ ᱞᱟᱹᱲᱦᱟᱹᱭ ᱠᱚ ᱦᱮᱡ ᱮᱢᱟᱱᱚᱜ ᱠᱷᱟᱱ ᱩᱱᱠᱩ ᱥᱟᱶ ᱠᱚ ᱞᱟᱹᱲᱦᱟᱹᱭᱟ ᱟᱨ ᱠᱚ ᱞᱟᱜᱟ ᱠᱚᱣᱟ᱾ ᱠᱟᱹᱱᱦᱩ ᱧᱩᱛᱩᱢᱟᱱᱤᱡ ᱟᱨ ᱢᱤᱫᱴᱟᱝ ᱜᱤᱫᱽᱨᱟᱹᱭ ᱢᱮᱱᱮᱜᱼᱟ, ᱦᱮᱸᱫᱟ ᱢᱟᱞᱟᱭ, ᱟᱫᱚ ᱩᱱᱤ ᱪᱤᱴᱷᱤ ᱟᱹᱜᱩ ᱦᱚᱲ ᱫᱚ ᱩᱱ ᱥᱟᱺᱜᱤᱧᱮ ᱥᱮᱱ ᱞᱮᱱᱟ ᱱᱚᱣᱟ ᱪᱤᱴᱷᱤ ᱟᱹᱜᱩ? ᱢᱟᱪᱮᱛ, ᱵᱟᱝ ᱜᱮ, ᱩᱱᱤ ᱫᱚ ᱵᱟᱭ ᱥᱮᱱ ᱟᱠᱟᱱᱟ᱾ ᱩᱱᱤ ᱫᱚ ᱰᱟᱠ ᱚᱲᱟᱜ ᱨᱮᱭ ᱠᱟᱹᱢᱤᱭᱟ, ᱪᱤᱴᱷᱤ ᱠᱚᱭ ᱦᱟᱹᱴᱤᱧᱟ, ᱰᱟᱠ ᱯᱤᱭᱚᱱ ᱠᱚ ᱢᱮᱛᱟᱭᱟ᱾ ᱩᱱᱤ ᱫᱚ ᱚᱸᱰᱮ ᱜᱮᱭ ᱛᱟᱦᱮᱱᱟ᱾ ᱪᱤᱴᱷᱤ ᱠᱚᱫᱚ ᱨᱮᱞ ᱜᱟᱹᱰᱤ ᱛᱮ ᱦᱤᱡᱩᱜᱼᱟ᱾ ᱜᱤᱫᱽᱨᱟᱹ, ᱪᱮᱫ ᱞᱮᱠᱟᱛᱮ ᱦᱤᱡᱩᱜᱼᱟ ᱢᱟᱞᱟᱭ? ᱪᱤᱴᱷᱤ ᱢᱟ ᱨᱮᱞ ᱜᱟᱹᱰᱤ ᱛᱮᱢᱟ ᱵᱟᱭ ᱦᱮᱡ ᱠᱚᱜᱼᱟ᱾ ᱢᱟᱪᱮᱛ, ᱵᱟᱯᱮ ᱵᱟᱰᱟᱭ ᱟᱠᱟᱫᱼᱟ, ᱞᱟᱹᱭ ᱟᱯᱮ ᱠᱟᱹᱱᱟᱹᱧ, ᱴᱷᱟᱹᱣᱠᱟᱹᱭ ᱯᱮ᱾ ᱫᱤᱥᱚᱢ ᱯᱟᱲᱟ ᱨᱮᱭᱟᱜ ᱢᱚᱬᱮ ᱛᱩᱨᱩᱭ ᱜᱚᱴᱟᱝ ᱟᱹᱛᱩ ᱨᱮᱭᱟᱜ ᱛᱟᱞᱟᱢᱟᱞᱟ ᱟᱹᱛᱩ ᱨᱮ ᱢᱤᱢᱤᱫ ᱜᱚᱴᱟᱝ ᱪᱤᱴᱷᱤ ᱚᱲᱟᱜ ᱢᱮᱱᱟᱜᱼᱟ᱾ ᱚᱱᱟ ᱫᱚ ᱰᱟᱠ ᱚᱲᱟᱜ ᱠᱚ ᱢᱮᱛᱟᱜᱼᱟ, ᱤᱝᱞᱤᱥ ᱛᱮᱫᱚ ᱯᱳᱥᱴ ᱚᱯᱷᱤᱥ ᱠᱚ ᱢᱮᱛᱟᱜᱼᱟ᱾ ᱠᱟᱹᱢᱤ ᱦᱚᱲ ᱠᱚ ᱢᱮᱱᱟᱜ ᱠᱚᱣᱟ, ᱥᱚᱨᱠᱟᱨᱮ ᱫᱚᱦᱚ ᱟᱠᱟᱫ ᱠᱚᱣᱟ᱾ ᱩᱱᱠᱩ ᱪᱮᱛᱟᱱ ᱨᱮ ᱢᱤᱫ ᱦᱚᱲ ᱫᱚ ᱢᱩᱛᱟᱹᱱ ᱠᱟᱱᱟ, ᱩᱱᱤ ᱫᱚ ᱰᱟᱠ ᱵᱟᱹᱵᱩ ᱠᱚ ᱢᱮᱛᱟᱭᱟ᱾ ᱩᱱᱤ ᱜᱮ ᱚᱸᱰᱮᱱᱤᱡ ᱢᱟᱹᱞᱤᱠ ᱫᱚ᱾ ᱩᱱᱤ ᱜᱮ ᱚᱸᱰᱮᱱᱟᱜ ᱠᱟᱹᱢᱤ ᱠᱚᱭ ᱪᱟᱞᱟᱣ ᱚᱪᱚᱭᱟ᱾ ᱟᱨ ᱠᱚᱫᱚ ᱠᱟᱹᱢᱤ ᱜᱚᱲᱚ ᱠᱚ ᱠᱟᱱᱟ ᱠᱚ᱾ ᱢᱤᱫ ᱦᱚᱲ ᱫᱚ ᱰᱟᱠ ᱚᱲᱟᱜ ᱨᱮᱭᱟᱜ ᱠᱟᱹᱢᱤ ᱠᱚᱭ ᱚᱞ ᱫᱚᱦᱚᱭᱟ, ᱩᱱᱤ ᱫᱚ ᱠᱮᱨᱟᱱᱤ ᱵᱟᱹᱵᱩ ᱠᱚ ᱢᱮᱛᱟᱭᱟ᱾ ᱤᱝᱨᱮᱡᱤ ᱛᱮᱫᱚ ᱯᱳᱥᱴᱟᱞ ᱠᱞᱟᱨᱠ ᱠᱚ ᱢᱮᱛᱟᱭᱟ᱾ ᱟᱨ ᱠᱚᱫᱚ ᱪᱤᱴᱷᱤ ᱠᱚ ᱥᱟᱢᱴᱟᱣᱟ, ᱤᱫᱤᱭᱟᱠᱚ, ᱟᱹᱜᱩᱭᱟᱠᱚ ᱟᱨ ᱦᱚᱲ ᱠᱚ ᱦᱟᱹᱴᱤᱧ ᱟᱠᱚᱣᱟ᱾ ᱩᱱᱠᱩ ᱫᱚ ᱰᱟᱠ ᱯᱤᱭᱚᱱ ᱠᱚ ᱢᱮᱛᱟ ᱠᱚᱣᱟ, ᱤᱝᱞᱤᱥ ᱛᱮᱫᱚ ᱯᱳᱥᱴᱢᱮᱱ᱾ ᱚᱱᱟ ᱰᱟᱠ ᱚᱲᱟᱜ ᱵᱷᱤᱛ ᱨᱮ ᱢᱤᱫᱴᱟᱹᱝ ᱵᱷᱮᱡᱟ ᱜᱚᱜ ᱪᱤᱴᱷᱤ ᱫᱚᱦᱚ ᱵᱟᱠᱥᱚ ᱢᱮᱱᱟᱜᱼᱟ᱾ ᱚᱱᱟ ᱫᱚ ᱪᱤᱴᱷᱤ ᱵᱟᱠᱥᱚ ᱠᱚ ᱢᱮᱛᱟᱜᱼᱟ, ᱤᱝᱞᱤᱥ ᱛᱮᱫᱚ ᱞᱮᱴᱟᱨ ᱵᱚᱠᱥ ᱠᱚ ᱢᱮᱛᱟᱜᱼᱟ᱾ ᱚᱱᱟ ᱥᱩᱨ ᱟᱹᱛᱩ ᱠᱚᱨᱤᱱ ᱦᱚᱲ ᱫᱚ ᱰᱟᱠ ᱚᱲᱟᱜ ᱠᱷᱚᱱ ᱪᱤᱴᱷᱤ ᱚᱞᱚᱜ ᱠᱟᱜᱚᱡᱽ ᱠᱚ ᱠᱤᱨᱤᱧ ᱤᱫᱤᱭᱟ ᱟᱨ ᱪᱤᱴᱷᱤ ᱠᱚ ᱚᱞᱟ ᱠᱟᱛᱮ ᱪᱤᱴᱷᱤ ᱧᱟᱢ ᱛᱮᱱᱤᱡ ᱦᱚᱲᱟᱜ ᱧᱩᱛᱩᱢ, ᱟᱹᱛᱩ ᱧᱩᱛᱩᱢ, ᱰᱟᱠ ᱚᱲᱟᱜ ᱧᱩᱛᱩᱢ ᱟᱨ ᱫᱤᱥᱚᱢ ᱧᱩᱛᱩᱢ ᱪᱤᱴᱷᱤ ᱠᱟᱜᱚᱡᱽ ᱪᱮᱛᱟᱱ ᱨᱮ ᱢᱤᱫ ᱯᱟᱦᱴᱟ ᱨᱮᱠᱚ ᱚᱞᱟ᱾ ᱚᱱᱟ ᱫᱚ ᱩᱱᱤ ᱦᱚᱲᱟᱜ ᱵᱩᱴᱟᱹ, ᱫᱤᱠᱩ ᱛᱮᱫᱚ ᱴᱷᱤᱠᱟᱹᱱᱟ ᱠᱚ ᱢᱮᱛᱟᱜᱼᱟ ᱟᱨ ᱤᱝᱞᱤᱥ ᱛᱮᱫᱚ ᱮᱰᱨᱮᱥ᱾ ᱚᱱᱟ ᱠᱚ ᱚᱞ ᱥᱟᱹᱛ ᱠᱟᱛᱮ ᱟᱫᱚ ᱚᱱᱟ ᱪᱤᱴᱷᱤ ᱫᱚ ᱪᱤᱴᱷᱤ ᱵᱟᱠᱥᱚ ᱨᱮᱠᱚ ᱥᱟᱢᱵᱟᱣ ᱚᱴᱚ ᱠᱟᱜᱼᱟ᱾ ᱫᱤᱱᱟᱹᱢ ᱜᱮ ᱢᱤᱫ ᱯᱤᱭᱚᱱ ᱫᱚ ᱚᱱᱟ ᱵᱟᱠᱥᱚ ᱨᱮᱭᱟᱜ ᱪᱤᱴᱷᱤ ᱠᱚᱭ ᱚᱰᱚᱠ ᱡᱟᱣᱨᱟᱭᱟ ᱟᱨ ᱪᱤᱴᱷᱤ ᱨᱮᱭᱟᱜ ᱴᱤᱠᱤᱴ ᱪᱮᱛᱟᱱ ᱨᱮ ᱱᱚᱜᱼᱚᱭ ᱱᱚᱝᱠᱟᱱ ᱢᱚᱦᱚᱨ ᱪᱷᱟᱯᱮ ᱞᱟᱜᱟᱣᱟ᱾ ᱤᱱᱟᱹ ᱠᱟᱛᱮ ᱟᱫᱚ ᱪᱤᱴᱷᱤ ᱠᱚᱭ ᱵᱟᱪᱷᱟᱣᱟ᱾ ᱪᱤᱴᱷᱤ ᱨᱮᱭᱟᱜ ᱴᱷᱤᱠᱟᱹᱱᱟ ᱧᱮᱞ ᱠᱟᱛᱮᱭ ᱴᱷᱟᱹᱣᱠᱟᱹᱭᱟ ᱚᱠᱟ ᱪᱤᱴᱷᱤ ᱠᱚ ᱚᱠᱟ ᱰᱟᱠ ᱚᱲᱟᱜ ᱛᱮ ᱪᱟᱞᱟᱜᱼᱟ᱾ ᱢᱤᱢᱤᱫᱴᱟᱹᱝ ᱰᱟᱠ ᱚᱲᱟᱜ ᱨᱮᱭᱟᱜ ᱫᱚ ᱢᱤᱫ ᱴᱷᱮᱱᱮ ᱫᱚᱦᱚᱭᱟ᱾ ᱚᱱᱠᱟ ᱡᱩᱫᱟᱹ ᱡᱩᱫᱟᱹ ᱰᱟᱠ ᱚᱲᱟᱜ ᱨᱮᱭᱟᱜ ᱪᱤᱴᱷᱤ ᱡᱩᱫᱟᱹ ᱡᱩᱫᱟᱹ ᱴᱷᱟᱶ ᱨᱮᱭ ᱫᱚᱦᱚᱭᱟ᱾ ᱟᱫᱚ ᱚᱱᱠᱟ ᱜᱮ ᱡᱩᱫᱟᱹ ᱡᱩᱫᱟᱹ ᱛᱷᱟᱹᱭᱞᱟᱹᱜ ᱨᱮ ᱥᱟᱢᱵᱟᱣᱟ᱾ ᱚᱠᱟ ᱛᱷᱟᱹᱭᱞᱟᱹᱜ ᱚᱠᱟ ᱰᱟᱠ ᱚᱲᱟᱜ ᱪᱟᱞᱟᱜᱼᱟ, ᱚᱱᱟ ᱨᱮᱭᱟᱜ ᱧᱩᱛᱩᱢ ᱚᱞ ᱠᱟᱛᱮ ᱛᱷᱟᱹᱭᱞᱟᱹᱜ ᱛᱚᱞ ᱮᱥᱮᱫ ᱡᱚᱦᱚᱜ ᱚᱱᱟᱭ ᱛᱚᱞ ᱥᱟᱞᱟᱜ ᱠᱟᱜᱼᱟ᱾ ᱨᱮᱞ ᱜᱟᱹᱰᱤ ᱦᱤᱡᱩᱜ ᱵᱮᱲᱟ ᱫᱚ ᱟᱫᱚ ᱚᱱᱟ ᱛᱷᱟᱹᱭᱞᱟᱹᱜ ᱠᱚ ᱨᱮᱞ ᱴᱮᱥᱚᱱ ᱛᱮᱭ ᱤᱫᱤᱭᱟ᱾ ᱨᱮᱞ ᱜᱟᱹᱰᱤ ᱦᱮᱡ ᱞᱮᱱ ᱠᱷᱟᱱ ᱚᱱᱟᱨᱮ ᱰᱟᱠ ᱤᱫᱤ ᱵᱚᱜᱤ ᱢᱮᱱᱟᱜᱼᱟ᱾ ᱚᱸᱰᱮ ᱦᱚᱸ ᱢᱤᱫ ᱰᱟᱠ ᱤᱫᱤ ᱛᱮᱱᱤᱡ ᱢᱮᱱᱟᱭᱟ᱾ ᱟᱫᱚ ᱩᱱᱤ ᱛᱮᱡ ᱛᱷᱟᱹᱭᱞᱟᱹᱜ ᱠᱚᱭ ᱮᱢᱟᱭᱟ᱾ ᱨᱮᱞ ᱜᱟᱹᱰᱤ ᱫᱚ ᱟᱫᱚ ᱪᱟᱞᱟᱜᱼᱟ᱾ ᱩᱱᱤ ᱰᱟᱠ ᱤᱫᱤ ᱯᱤᱭᱚᱱ ᱫᱚ ᱚᱱᱟ ᱴᱮᱥᱚᱱ ᱨᱮ ᱚᱠᱟ ᱛᱷᱟᱹᱭᱞᱟᱹᱜ ᱠᱚ ᱟᱬᱜᱚᱱᱟ, ᱚᱱᱟᱭ ᱧᱮᱞ ᱴᱷᱟᱹᱣᱠᱟᱹ ᱠᱟᱜᱼᱟ᱾ ᱟᱫᱚ ᱚᱱᱟ ᱴᱮᱥᱚᱱ ᱥᱮᱴᱮᱨᱮᱱ ᱠᱷᱟᱱ ᱚᱱᱟ ᱠᱚᱫᱚ ᱚᱸᱰᱮᱭ ᱟᱬᱜᱚᱭᱟ᱾ ᱞᱟᱦᱟ ᱠᱷᱚᱱ ᱜᱮ ᱴᱮᱥᱚᱱ ᱯᱤᱪᱷᱤ ᱰᱟᱠ ᱚᱲᱟᱜ ᱠᱷᱚᱱ ᱯᱤᱭᱚᱱ ᱠᱚ ᱦᱮᱡ ᱠᱚᱜᱼᱟ᱾ ᱩᱱᱠᱩ ᱫᱚ ᱟᱫᱚ ᱚᱱᱟ ᱛᱷᱟᱹᱭᱞᱟᱹᱜ ᱠᱚ ᱩᱨᱩᱢ ᱠᱟᱛᱮ ᱟᱠᱚᱣᱟᱜ ᱰᱟᱠ ᱚᱲᱟᱜ ᱛᱮᱠᱚ ᱤᱫᱤᱭᱟ᱾ ᱟᱫᱚ ᱟᱠᱚᱭᱤᱡ ᱰᱟᱠ ᱵᱟᱹᱵᱩ ᱠᱚ ᱮᱢᱟᱭᱟ᱾ ᱰᱟᱠ ᱵᱟᱹᱵᱩ ᱫᱚ ᱚᱱᱟ ᱛᱷᱟᱹᱭᱞᱟᱹᱜ ᱠᱚᱭ ᱧᱮᱞᱟ, ᱵᱩᱜᱤ ᱜᱮ ᱠᱷᱟᱱ ᱟᱫᱚ ᱯᱤᱭᱚᱱ ᱠᱚᱭ ᱨᱟᱲᱟ ᱚᱪᱚ ᱠᱚᱣᱟ ᱟᱨ ᱪᱤᱴᱷᱤ ᱠᱚᱭ ᱚᱰᱚᱠ ᱚᱪᱚ ᱠᱚᱣᱟ᱾ ᱩᱱᱠᱩ ᱫᱚ ᱚᱠᱟ ᱪᱤᱴᱷᱤ ᱚᱠᱟ ᱟᱹᱛᱩ ᱠᱚ ᱪᱟᱞᱟᱜᱼᱟ, ᱚᱱᱟ ᱠᱚ ᱵᱟᱪᱷᱟᱣᱟ᱾ ᱥᱟᱹᱛ ᱮᱱ ᱠᱷᱟᱱ ᱟᱫᱚ ᱰᱟᱠ ᱵᱟᱹᱵᱩ ᱫᱚ ᱚᱱᱟ ᱪᱤᱴᱷᱤ ᱠᱚ ᱯᱤᱭᱚᱱ ᱠᱚᱭ ᱮᱢᱟ ᱠᱚᱣᱟ᱾ ᱩᱱᱠᱩ ᱯᱤᱭᱚᱱ ᱠᱚᱫᱚ ᱚᱱᱟ ᱪᱤᱴᱷᱤ ᱠᱚ ᱟᱹᱛᱩ ᱛᱮᱠᱚ ᱤᱫᱤᱭᱟ ᱟᱨ ᱴᱷᱤᱠᱟᱹᱱᱟ ᱧᱮᱞ ᱠᱟᱛᱮ ᱪᱤᱴᱷᱤ ᱚᱠᱚᱭᱟᱜ ᱠᱟᱱᱟ, ᱩᱱᱤ ᱛᱮᱡ ᱚᱱᱟ ᱠᱚ ᱮᱢᱟᱭᱟ᱾ ᱮᱴᱟᱜ ᱦᱚᱲ ᱫᱚ ᱵᱟᱠᱚ ᱮᱢᱟ ᱠᱚᱣᱟ᱾ ᱚᱱᱮ ᱚᱱᱠᱟᱛᱮ ᱪᱤᱴᱷᱤ ᱠᱚ ᱦᱤᱡᱩᱜ ᱥᱮᱱᱚᱜ ᱠᱟᱱᱟ᱾ ᱥᱟᱺᱜᱤᱧ ᱪᱤᱴᱷᱤ ᱠᱚᱦᱚᱸ ᱞᱚᱜᱚᱱ ᱜᱮ ᱦᱤᱡᱩᱜ ᱥᱮᱱᱚᱜ ᱠᱟᱱᱟ᱾ ᱰᱟᱠ ᱚᱲᱟᱜ ᱛᱮ ᱟᱵᱚᱣᱟᱜ ᱟᱹᱰᱤ ᱵᱷᱟᱹᱜᱤ ᱦᱩᱭᱩᱜ ᱠᱟᱱᱟ᱾ ᱥᱟᱺᱜᱤᱧ ᱥᱟᱺᱜᱤᱧ ᱦᱚᱲ ᱥᱟᱶ ᱦᱚᱸᱵᱚ ᱜᱟᱯᱟᱞ ᱢᱟᱨᱟᱣ ᱫᱟᱲᱮᱭᱟᱜ ᱠᱟᱱᱟ᱾ ᱱᱚᱣᱟ ᱢᱤᱫᱴᱟᱝ ᱥᱟᱛᱟᱢ, ᱡᱟᱦᱟᱸ ᱫᱚ ᱱᱟᱦᱟᱜ ᱪᱤᱴᱷᱤ ᱟᱨ ᱰᱟᱠ ᱚᱲᱟᱜ ᱤᱫᱤ ᱠᱟᱛᱮ ᱟᱵᱚ ᱵᱚᱱ ᱯᱟᱲᱦᱟᱣ ᱠᱮᱜᱼᱟ᱾ ᱱᱚᱣᱟ ᱨᱮ ᱜᱤᱫᱽᱨᱟᱹ ᱠᱚ ᱟᱹᱰᱤ ᱱᱟᱯᱟᱭ ᱜᱮ ᱪᱤᱴᱷᱤ ᱟᱨ ᱰᱟᱠ ᱚᱲᱟᱜ ᱤᱫᱤ ᱠᱟᱛᱮ ᱵᱩᱡᱷᱟᱹᱣ ᱟᱠᱚ ᱞᱟᱹᱜᱤᱫ ᱜᱩᱨᱩ ᱜᱚᱢᱠᱮᱭ ᱨᱤᱠᱟᱹ ᱟᱠᱟᱫᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱯᱟᱹᱨᱥᱤ ᱚᱯᱟ ᱨᱮᱱᱟᱜ ᱟᱨ ᱢᱤᱫ ᱥᱟᱛᱟᱢ, ᱡᱟᱦᱟᱸ ᱫᱚ ᱦᱟᱹᱠᱩ ᱟᱨᱮᱡ ᱜᱤᱫᱽᱨᱟᱹ ᱠᱚᱲᱟ, ᱱᱚᱣᱟ ᱫᱚ ᱱᱟᱦᱟᱜ ᱫᱟᱨᱟᱭ ᱛᱮᱱᱟᱜ ᱵᱷᱤᱰᱤᱭᱳ ᱨᱮᱵᱚᱱ ᱟᱸᱡᱚᱢᱟ᱾ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱯᱟᱹᱴᱷᱩᱣᱟᱹ ᱠᱚᱦᱚᱸ ᱜᱚᱲᱚ ᱠᱚ ᱧᱟᱢ ᱢᱟ, ᱡᱩᱫᱤ ᱟᱸᱥ ᱢᱮᱱᱟᱜ ᱛᱟᱯᱮᱭᱟ ᱟᱯᱮ ᱥᱟᱶᱛᱮ ᱟᱨᱦᱚᱸ ᱮᱴᱟᱜ ᱯᱟᱹᱴᱷᱩᱣᱟᱹ ᱠᱚᱦᱚᱸ ᱥᱮᱭᱟᱨ ᱟᱠᱚ ᱛᱟᱵᱚ ᱯᱮ᱾ ᱚᱱᱟ ᱥᱟᱶᱛᱮ ᱡᱟᱦᱟᱸᱭ ᱧᱮᱧᱮᱞᱤᱭᱟᱹ ᱠᱚ ᱤᱧᱟᱹᱜ ᱵᱷᱤᱰᱤᱭᱳ ᱨᱮ ᱱᱟᱣᱟ ᱜᱮᱯᱮ ᱧᱮᱞᱮᱜᱼᱟ, ᱮᱱᱠᱷᱟᱱ ᱫᱚ ᱤᱧᱟᱹᱜ ᱪᱮᱱᱮᱞ ᱥᱟᱵᱥᱠᱨᱟᱭᱤᱵ ᱠᱟᱜ ᱛᱟᱵᱚ ᱯᱮ᱾ ᱚᱱᱟ ᱥᱟᱶᱛᱮ ᱞᱟᱭᱤᱠ ᱟᱨ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱟᱨᱦᱚᱸ ᱫᱟᱨᱟᱭ ᱫᱤᱱᱟᱜ ᱵᱷᱤᱰᱤᱭᱳ ᱨᱮᱵᱚᱱ ᱧᱟᱯᱟᱢᱟ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾